ᱩᱯᱷ, ᱵᱟᱯ ᱨᱮ, ᱵᱟᱯ ᱨᱮ, ᱞᱟᱡ ᱦᱟᱹᱥᱩ᱾ ᱟᱭᱳ ᱱᱟ᱾ ᱢᱟᱭᱱᱟ᱾ ᱪᱤᱠᱟᱹᱭᱮᱱᱟᱢ ᱱᱟ? ᱪᱤᱠᱟᱹᱭᱮᱱᱟᱢ ᱱᱟ? ᱮᱱᱟ ᱵᱟᱢ ᱵᱟᱲᱟᱭ ᱠᱟᱜᱼᱟ? ᱵᱟᱝ᱾ ᱪᱤᱠᱟᱹᱭᱮᱱᱟ? ᱵᱮᱨᱮᱫ ᱟᱹᱧ ᱢᱮᱥᱮ᱾ ᱩᱯᱷ, ᱩᱯᱷ᱾ ᱮᱱᱟ᱾ ᱪᱮᱫ ᱮᱢ ᱪᱤᱠᱟᱹᱭᱮᱱᱟ ᱱᱟ? ᱪᱤᱠᱟᱹᱭᱮᱱᱟ? ᱮᱱᱟᱧ ᱯᱟᱨᱚᱢ ᱯᱟᱨᱚᱢ ᱠᱮᱜᱼᱟ? ᱚᱠᱟᱨᱮᱢ ᱯᱟᱨᱚᱢ ᱠᱮᱜᱼᱟ? ᱪᱮᱫ? ᱵᱟᱢ ᱵᱩᱡᱷᱟᱹᱣ ᱫᱟᱲᱮᱭᱟᱜ ᱠᱟᱱᱟ᱾ ᱵᱟᱹᱧ ᱵᱩᱡᱷᱟᱹᱣ ᱫᱟᱲᱮᱭᱟᱜ ᱠᱟᱱ᱾ ᱮᱱᱟ᱾ ᱮᱱᱟ ᱱᱚᱝᱠᱟ ᱚᱵᱚᱥᱛᱟ ᱪᱟᱵᱟ ᱟᱠᱟᱱᱟ ᱵᱩᱡᱷᱟᱹᱣ᱾ ᱢᱟᱱᱮ ᱦᱟᱣᱟ ᱡᱩᱫᱤᱧ ᱟᱲᱟᱜᱮᱜᱼᱟ ᱥᱮ, ᱦᱮᱸ᱾ ᱦᱟᱱᱟ ᱫᱟᱜ ᱞᱮᱠᱟᱱᱟᱜ ᱯᱟᱨᱚᱢᱚᱜ ᱠᱟᱱᱟ᱾ ᱮᱱᱟ, ᱟᱢ ᱫᱚ ᱴᱟᱺᱰᱤ ᱧᱟᱢ ᱟᱠᱟᱫ ᱢᱮᱭᱟ᱾ ᱮᱱᱟ᱾ ᱢᱟᱱᱟᱭᱮᱫ ᱢᱮ ᱛᱟᱦᱮᱸ ᱤᱱᱟᱹ ᱦᱤᱞᱳᱜ ᱩᱱᱟᱹᱜ ᱟᱞᱚᱢ ᱡᱚᱢᱟ, ᱩᱱᱟᱹᱜ ᱟᱞᱚᱢ ᱡᱚᱢᱟ᱾ ᱮᱱᱟ ᱵᱟᱯᱞᱟ ᱥᱟᱨᱮᱡ ᱥᱟᱨᱮᱡ ᱟᱠᱟᱱᱟ ᱱᱟ᱾ ᱱᱟᱹᱭ ᱢᱟᱹᱭ ᱦᱮᱡ ᱟᱠᱟᱱᱟ ᱦᱚᱦᱚ᱾ ᱦᱟᱺᱰᱤ ᱧᱩ ᱦᱚᱦᱚ᱾ ᱵᱟᱯᱞᱟᱭ ᱡᱚᱢᱟᱭ᱾ ᱦᱳᱭ᱾ ᱮᱱᱟ ᱱᱩᱭ ᱢᱟ ᱱᱚᱛᱮ ᱡᱚᱢᱮ ᱦᱟᱱᱛᱮ ᱚᱰᱚᱠᱚᱜ ᱠᱟᱱ᱾ ᱪᱤᱠᱟᱹᱭᱮᱱᱟ ᱫᱟᱹᱭ ᱫᱚ? ᱮᱱᱟ ᱦᱟᱺᱰᱤ ᱧᱩ ᱦᱚᱦᱚ ᱦᱮᱡ ᱞᱮᱱᱟ ᱩᱱᱤ ᱢᱟᱹᱭ᱾ ᱦᱟᱺᱰᱤ ᱧᱩ ᱫᱟᱲᱮᱭᱟᱜᱼᱟᱭ? ᱧᱩ ᱚᱵᱚᱥᱛᱟ ᱨᱮ ᱢᱮᱱᱟᱭ, ᱩᱱᱤ ᱫᱚ ᱧᱩ ᱫᱟᱲᱮᱭᱟᱜᱼᱟᱭ᱾ ᱫᱩᱲᱩᱵ ᱞᱮᱱ ᱯᱮ ᱱᱟ, ᱫᱩᱲᱩᱵ᱾ ᱮᱱᱟ ᱰᱷᱟᱱ ᱰᱷᱟᱱ ᱫᱟᱹᱭ ᱥᱚ ᱠᱟᱱᱟ᱾ ᱰᱷᱟᱱ ᱰᱷᱟᱱ ᱜᱮ ᱥᱚ ᱠᱟᱱᱟ ᱛᱚ᱾ ᱤᱧ ᱫᱩᱲᱩᱵ ᱠᱟᱱᱟ᱾ ᱦᱳᱭ᱾ ᱫᱚᱢᱮ ᱥᱚ ᱠᱟᱱᱟ᱾ ᱦᱟᱯᱮ ᱥᱮ ᱱᱟ ᱛᱷᱤᱨ ᱧᱚᱜᱚᱜ ᱯᱮ᱾ ᱮᱱᱟ᱾ ᱟᱨᱦᱚᱸ ᱯᱟᱨᱚᱢᱮᱱᱟ᱾ ᱢᱟᱱᱮ, ᱪᱮᱫ ᱤᱧ ᱞᱟᱹᱭᱟ? ᱚᱠᱟ ᱠᱚᱛᱮ ᱨᱤᱧ ᱴᱷᱤᱠᱟᱹᱭᱮᱜᱼᱟ, ᱚᱠᱟ ᱠᱚᱛᱮ ᱨᱮ ᱵᱟᱝ᱾ ᱢᱟᱱᱮ, ᱟᱡ ᱛᱮᱜᱮ ᱯᱟᱨᱚᱢ ᱪᱟᱞᱟᱜ ᱠᱟᱱᱟ, ᱵᱟᱝ? ᱯᱟᱨᱚᱢᱚᱜ ᱠᱟᱱᱟ, ᱦᱟᱣᱟ ᱯᱟᱨᱚᱢᱚᱜ ᱫᱩᱧ ᱴᱷᱤᱠᱟᱹᱭᱮᱜᱼᱟ᱾ ᱮᱱᱟ᱾ ᱦᱟᱣᱟ ᱥᱟᱶ ᱛᱮᱜᱮ ᱱᱟ᱾ ᱦᱟᱣᱟ ᱥᱟᱞᱟᱜ ᱚᱠᱟ ᱠᱚᱛᱮ ᱨᱮ ᱚᱴᱟᱝ ᱪᱟᱞᱟᱜ ᱠᱟᱱᱟ, ᱵᱩᱡᱷᱟᱹᱣ᱾ ᱛᱤᱱᱟᱹᱜ ᱠᱷᱚᱱ ᱱᱟᱢ ᱛᱤᱸᱜᱩ ᱮᱱᱟ, ᱮᱱᱟᱝ ᱠᱷᱚᱱᱟᱜ ᱜᱤᱧ ᱦᱮᱡ ᱟᱠᱟᱱᱟ, ᱤᱧ ᱦᱚᱸ ᱚᱱᱟ ᱵᱟᱠᱷᱨᱟ ᱜᱤᱧ ᱦᱮᱡ ᱞᱮᱱᱟ᱾ ᱦᱚᱞᱟ ᱡᱮ ᱵᱟᱯᱞᱟ ᱮᱱᱮᱡ ᱵᱚ ᱪᱟᱞᱟᱣ ᱞᱮᱱᱟ, ᱡᱟᱦᱟᱸ ᱜᱮᱵᱚ ᱡᱚᱢ ᱧᱩ ᱟᱠᱟᱫ᱾ ᱮᱱᱟ ᱱᱟᱥᱮᱱᱟᱜ ᱛᱮᱦᱮᱧ ᱦᱩᱱᱟᱹᱝ ᱫᱚᱥᱨᱟ ᱵᱚ ᱪᱟᱞᱟᱣ ᱠᱚᱜᱼᱟ᱾ ᱮᱱᱟ ᱫᱩᱲᱩᱵ᱾ ᱢᱟᱹᱭ ᱦᱮᱡ ᱟᱠᱟᱱ ᱫᱚ᱾ ᱦᱳᱭ᱾ ᱮᱱᱟ ᱫᱟᱹᱭ, ᱪᱮᱫ? ᱢᱟᱹᱭ ᱱᱟ, ᱫᱩᱲᱩᱵ ᱧᱚᱜᱚᱜ ᱯᱮ ᱱᱟ, ᱫᱩᱲᱩᱵ ᱧᱚᱜ᱾ ᱤᱧᱤᱧ ᱵᱮᱨᱮᱫ ᱠᱟᱱᱟ, ᱟᱯᱮ ᱫᱩᱲᱩᱵ᱾ ᱦᱳᱭ, ᱟᱢ ᱵᱮᱨᱮᱫ ᱢᱮ᱾ ᱮᱱᱟ ᱵᱟᱨᱚ ᱤᱭᱟᱹ ᱢᱮᱥᱟᱭ ᱡᱚᱢ ᱠᱮᱜᱼᱟ ᱥᱮ? ᱟᱯᱮ ᱫᱩᱲᱩᱵ ᱯᱮ ᱱᱟ, ᱫᱩᱲᱩᱵ᱾ ᱩᱱᱟᱹᱜ ᱜᱟᱱ ᱯᱮ ᱟᱭᱴᱮᱢ ᱞᱮᱫ ᱫᱚ, ᱫᱩᱲᱩᱵ ᱢᱮ ᱱᱟ᱾ ᱫᱩᱲᱩᱵ ᱯᱮ ᱱᱟ᱾ ᱯᱚᱠᱚᱲᱟ ᱠᱚᱯᱮ ᱪᱷᱟᱠᱟᱣ ᱞᱮᱫ ᱫᱚ᱾ ᱮᱱᱟ ᱫᱟᱹᱭ, ᱱᱟᱥᱮᱱᱟᱜ ᱚᱱᱟ ᱜᱟᱹᱰᱭᱟᱹ ᱜᱷᱟᱴ ᱥᱮᱫ ᱠᱷᱚᱱᱤᱧ ᱮᱨᱚᱜ ᱦᱤᱡᱩᱜ ᱠᱟᱱᱟ᱾ ᱦᱳᱭ, ᱢᱟ, ᱦᱳᱭ, ᱢᱟ, ᱢᱟ᱾ ᱪᱟᱞᱟᱜ ᱢᱮ᱾ ᱪᱟᱞᱟᱜ ᱢᱮ᱾ ᱫᱚᱢᱮ ᱫᱩᱢᱲᱩ ᱦᱚᱸ ᱫᱩᱢᱲᱩ ᱜᱮᱭᱟ, ᱵᱟᱲᱟᱭ᱾ ᱮ ᱫᱟᱹᱭ, ᱚᱸᱰᱮ ᱚᱠᱟ ᱞᱮᱠᱟ ᱞᱟᱡ ᱴᱮᱥᱟ ᱛᱮ ᱡᱚᱢᱮᱫ ᱛᱟᱦᱮᱸ ᱵᱟᱝ? ᱟᱫᱚ ᱰᱟᱭᱱᱤᱝ ᱴᱮᱵᱩᱞ ᱨᱮ ᱞᱟᱡ ᱛᱟᱭ ᱚᱵᱚᱨ ᱟᱠᱟᱫ ᱛᱮ ᱱᱟᱜᱼᱟᱭ᱾ ᱟᱨ ᱞᱟᱹᱭᱟ, ᱤᱧ ᱫᱚ ᱚᱱᱠᱟ ᱫᱚ ᱵᱟᱹᱧ ᱡᱚᱢᱟ ᱦᱟᱸᱜ᱾ ᱮ ᱱᱟ, ᱤᱧ ᱫᱚ ᱦᱟᱺᱰᱤ ᱧᱩ ᱱᱟᱜ ᱤᱧ ᱦᱚᱦᱚ ᱤᱫᱤ ᱯᱮ ᱞᱟᱹᱜᱤᱫ᱾ ᱦᱮᱸ, ᱢᱟᱹᱭ ᱦᱮᱡ ᱞᱮᱱ ᱛᱟᱦᱮᱸ ᱟᱞᱮ ᱚᱲᱟᱜ, ᱟᱫᱚᱭ ᱞᱟᱹᱭᱟ, "ᱪᱚᱞᱚ ᱦᱟᱺᱰᱤ ᱧᱩ ᱪᱟᱞᱟᱜ ᱯᱮ, ᱦᱚᱞᱟ ᱥᱟᱨᱮᱡ ᱤᱭᱟᱹ ᱢᱟᱨᱮᱡ ᱠᱚ ᱢᱮᱱᱟᱜ ᱟᱠᱟᱫᱼᱟ ᱡᱟᱦᱟᱸ ᱜᱮ, ᱚᱱᱟ ᱠᱚ ᱧᱩ᱾" ᱤᱧ ᱦᱚᱸ ᱚᱱᱟ ᱟᱥᱟ ᱜᱤᱧ ᱦᱮᱡ ᱞᱮᱱ ᱛᱟᱦᱮᱸᱫ᱾ ᱧᱮᱞᱮ ᱠᱟᱹᱱᱟᱹᱧ ᱱᱚᱰᱮ ᱜᱷᱚᱞᱴᱟᱣ ᱵᱟᱲᱟᱜ ᱠᱟᱱᱟ᱾ ᱪᱤ, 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 ᱪᱮᱫ ᱮᱢ ᱞᱟᱹᱭᱟᱭᱟ ᱢᱟᱥᱮ? ᱫᱟᱹᱭ ᱫᱚ ᱟᱹᱰᱤ ᱡᱳᱨᱮ ᱦᱟᱨᱦᱟᱣ ᱫᱚ᱾ ᱟᱹᱰᱤ ᱡᱳᱨ ᱥᱮ ᱟᱹᱰᱤ ᱡᱳᱨ᱾ ᱛᱚᱵᱮ ᱱᱟ ᱡᱷᱚᱛᱚᱱᱟᱜ ᱜᱮ ᱡᱚᱢ ᱠᱮᱜᱼᱟᱭ ᱯᱟᱞᱮ ᱱᱩᱭ ᱫᱚ ᱵᱟᱨᱚ ᱢᱮᱥᱟ᱾ ᱢᱟᱱᱮ ᱚᱠᱟ ᱦᱚᱸ ᱵᱟᱭ ᱵᱷᱟᱜᱟᱜ ᱠᱟᱱᱟ᱾ ᱚᱱᱟ ᱠᱷᱟᱹᱛᱤᱨ ᱜᱮᱛᱚ ᱱᱚᱝᱠᱟ᱾ ᱚᱱᱟ ᱞᱮᱸᱰᱮᱫ ᱵᱤᱨᱭᱟᱱᱤ ᱦᱚᱸ, ᱚᱱᱟ ᱠᱮᱱᱰᱨᱚᱝ ᱯᱚᱠᱚᱲᱟ ᱦᱚᱸ, ᱡᱚᱛᱚᱭ ᱡᱚᱢ ᱟᱠᱟᱜᱼᱟ᱾ ᱡᱚᱛᱚᱣᱟᱜ᱾ ᱮᱱᱟ ᱚᱱᱟ ᱠᱮᱱᱰᱨᱚᱝ ᱯᱚᱠᱚᱲᱟ ᱡᱚᱢ ᱠᱷᱟᱹᱛᱤᱨ ᱛᱮᱜᱮ ᱢᱟ ᱠᱩᱠᱩᱡ ᱵᱟᱦᱟᱜ ᱠᱟᱱᱟ᱾ ᱮᱱᱟ ᱟᱵᱚ ᱥᱟᱞᱟᱜ ᱢᱟ ᱡᱟᱦᱟᱸᱭ ᱡᱚᱢ ᱟᱠᱟᱫ, ᱡᱚᱢ ᱟᱠᱟᱫ᱾ ᱩᱱᱤ ᱡᱚ ᱤᱨᱤᱞ ᱛᱮᱫ ᱠᱚᱲᱟ ᱵᱟᱝᱟ? ᱩᱱᱤ ᱥᱟᱞᱟᱜ ᱚᱱᱟ ᱥᱚᱠᱛᱚᱭ ᱡᱚᱢ ᱟᱠᱟᱫ, ᱩᱠᱩ ᱩᱠᱩ ᱠᱟᱛᱮ᱾ ᱮᱱᱟ ᱟᱵᱚ ᱴᱷᱮᱱ ᱠᱷᱚᱱᱟᱜ ᱫᱚ ᱵᱮᱨᱮᱫ ᱪᱟᱞᱟᱣ ᱞᱮᱱᱛᱮ? ᱥᱤᱞᱯᱤᱧ ᱠᱚᱪᱟ ᱨᱮᱠᱤᱱ ᱧᱩᱭᱮᱫ ᱛᱟᱦᱮᱸᱫ ᱥᱮ᱾ ᱤᱧ ᱧᱮᱞ ᱟᱠᱟᱫ ᱠᱤᱱᱟ ᱢᱮᱫ ᱛᱮ᱾ ᱢᱟᱥᱮ, ᱢᱟᱥᱮ᱾ ᱛᱚᱵᱮ ᱟᱫᱚ ᱪᱮᱫᱟᱜ ᱵᱟᱢ ᱯᱟᱨᱚᱢᱟ ᱢᱟᱥᱮ? ᱟᱫᱚ᱾ ᱚᱱᱟ ᱡᱚᱢ ᱢᱟᱢ ᱡᱚᱢ ᱠᱮᱫ, ᱦᱟᱛᱮ ᱥᱤᱞᱯᱤᱧ ᱠᱚᱪᱟᱨᱮᱢ ᱧᱩ ᱠᱮᱫ᱾ ᱟᱫᱚ᱾ ᱱᱚᱝᱠᱟ ᱛᱮᱫᱚ ᱛᱟᱱᱟ ᱚᱱᱠᱟ ᱜᱮᱢ ᱠᱩᱠᱩᱡ ᱵᱟᱲᱟᱜᱼᱟ᱾ ᱠᱩᱠᱩᱡ ᱵᱟᱲᱟᱜ ᱵᱟᱠᱷᱟᱡ ᱫᱚ᱾ ᱦᱟᱹᱱᱤ ᱱᱟ ᱦᱮᱡ ᱮᱱᱟ᱾ ᱠᱩᱠᱩᱡ ᱫᱚ ᱱᱟ, ᱮᱱᱟ ᱵᱟᱨᱚ ᱢᱮᱥᱟᱭ ᱡᱚᱢ ᱟᱠᱟᱫ ᱫᱚ᱾ ᱚᱱᱟ ᱵᱟᱨ ᱯᱮ ᱡᱚᱠᱷᱟ᱾ ᱮᱱᱟ, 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 ᱵᱟᱯᱨᱮ, ᱵᱟᱯᱨᱮ, ᱵᱟᱯᱨᱮ᱾ ᱪᱮᱫ ᱱᱟ, ᱪᱮᱫ ᱱᱟ, ᱟᱞᱚᱯᱮ ᱞᱟᱹᱭᱟ᱾ ᱢᱮᱱᱫᱚ ᱮᱱᱮ ᱦᱤᱞᱳᱜ ᱠᱷᱚᱡ, ᱦᱮᱸ, ᱚᱱᱮ ᱡᱮᱵᱚᱱ ᱡᱚᱢ ᱠᱮᱫ ᱫᱚ, ᱤᱱᱟᱹ ᱡᱚᱢ ᱯᱚᱨᱮ ᱠᱷᱚᱡ ᱧᱤᱫᱟᱹ ᱢᱟᱧ ᱵᱮᱥ ᱜᱮᱭᱟ᱾ ᱤᱱᱟᱹ ᱯᱚᱨᱮ ᱚᱱᱟ ᱥᱤᱢᱨᱟᱹᱜ ᱥᱤᱢᱨᱟᱹᱜ, ᱵᱟᱯᱨᱮ, ᱵᱟᱯᱨᱮ, ᱱᱚᱝᱠᱟ ᱥᱟᱰᱮᱭᱮᱱᱟ ᱡᱮᱢᱚᱱ ᱦᱩᱰᱩᱨ ᱵᱤᱡᱽᱞᱤ ᱠᱩᱰᱩᱢ ᱫᱟᱭ᱾ ᱦᱮᱸ᱾ ᱟᱢ ᱞᱟᱹᱭ ᱪᱮᱫ ᱫᱟᱜ ᱫᱚ ᱵᱟᱭ ᱫᱟᱜᱮᱜᱼᱟ, ᱥᱟᱰᱮ ᱠᱟᱱᱟ, ᱥᱟᱰᱮ ᱟᱫᱚ ᱠᱟᱱᱟ᱾ ᱮᱱᱟ ᱞᱟᱡ ᱱᱚᱝᱠᱟ, ᱟᱫᱚ ᱱᱚᱝᱠᱟ ᱥᱟᱰᱮᱭᱮᱱ ᱛᱤᱧᱟ᱾ ᱠᱷᱟᱹᱞᱤ ᱥᱟᱰᱮ ᱥᱩᱢᱩᱝ ᱢᱟ ᱵᱟᱝ, ᱯᱤᱪᱠᱟᱹᱨᱟᱜ ᱞᱮᱠᱟ ᱫᱚ᱾ ᱢᱟᱱᱮ ᱟᱨᱮᱡᱟᱜ ᱞᱮᱠᱟ᱾ ᱟᱨᱮᱡᱟᱜ ᱞᱮᱠᱟ᱾ ᱢᱟᱱᱮ ᱢᱤᱢᱤᱫ ᱫᱷᱟᱣ ᱱᱚᱝᱠᱟ ᱯᱟᱸᱠᱚᱜ ᱠᱟᱱᱟ ᱞᱟᱡ᱾ ᱢᱮᱱᱫᱚ ᱚᱱᱟ ᱞᱩᱜᱽᱲᱤ ᱥᱚᱵᱚᱫ ᱦᱩᱭ ᱠᱟᱛᱮ ᱚᱱᱮ ᱵᱚᱰᱚᱡ ᱫᱚᱵᱚᱱ, ᱯᱩᱨᱟᱹ ᱚᱱᱠᱟᱱ᱾ ᱟᱨ ᱩᱱᱟᱹᱜ ᱜᱮᱱᱟᱢ ᱡᱚᱢ ᱟᱠᱟᱫ ᱫᱚ ᱟᱢ ᱤᱭᱟᱹ ᱦᱚᱸ᱾ ᱟᱭᱳ! ᱟᱭᱳ! ᱮ ᱫᱟᱹᱭ, ᱢᱟᱥᱮ ᱪᱮᱫ ᱵᱚ ᱪᱤᱠᱟᱹᱭᱟ? ᱱᱩᱭ ᱫᱚ ᱱᱚᱝᱠᱟ ᱜᱮ ᱮᱱᱟ ᱪᱮᱫ ᱵᱚ ᱪᱤᱠᱟᱹᱭᱟ? ᱤᱧ ᱦᱚᱸ᱾ ᱠᱚᱲᱟ ᱦᱚᱲ ᱢᱟ ᱢᱟᱥᱮ᱾ ᱮᱱᱟ ᱤᱥᱠᱟᱨ ᱪᱮᱫ ᱵᱚ, ᱮᱱᱟ ᱤᱥᱠᱟᱨ, ᱮᱱᱟ ᱥᱚᱡᱷᱮ, ᱮᱱᱟ ᱡᱟᱸᱜᱟ ᱫᱚ᱾ ᱡᱟᱸᱜᱟ ᱠᱚᱨᱮ ᱚᱨᱮ ᱠᱟᱱᱟ ᱱᱟ᱾ ᱚᱱᱟ ᱟᱹᱰᱤ ᱥᱤᱨᱤᱭᱟᱥ ᱪᱟᱵᱟ ᱟᱠᱟᱱ ᱫᱚ ᱟᱹᱰᱤ ᱢᱟᱥᱮ᱾ ᱥᱤᱨᱤᱭᱟᱥ ᱱᱚᱛᱮ, ᱱᱚᱛᱮ, ᱱᱚᱛᱮ ᱵᱚᱦᱚᱜ ᱥᱮᱫ᱾ ᱰᱟᱠᱛᱚᱨ ᱠᱷᱟᱱᱟ ᱵᱚ ᱤᱫᱤᱭᱮᱭᱟ ᱥᱮ ᱪᱮᱫ ᱱᱟ? ᱮᱱᱟ ᱰᱟᱠᱛᱚᱨ ᱠᱷᱟᱱᱟ ᱵᱟ᱾ ᱮᱱᱟ ᱰᱟᱠᱛᱚᱨ ᱠᱷᱟᱱᱟ ᱥᱮ ᱚᱠᱟ ᱠᱚᱨᱮ ᱚᱡᱷᱟ ᱠᱚ ᱢᱮᱱᱟᱜ ᱠᱚᱣᱟ? ᱚᱡᱷᱟ ᱢᱤᱫᱴᱮᱱ ᱟᱸᱡᱚᱢ ᱞᱮᱜᱼᱟ ᱱᱟ᱾ ᱚᱠᱟᱨᱮ? ᱚᱠᱟᱨᱮ ᱢᱟ, ᱢᱟ? ᱦᱮᱸ? ᱚᱠᱟᱨᱮ? ᱚᱠᱟ ᱨᱮᱠᱚ ᱢᱮᱱᱟ ᱵᱟ? ᱦᱮᱸ? ᱮᱱᱟ ᱚᱠᱟᱨᱤᱧ ᱟᱸᱡᱚᱢ ᱞᱮᱜᱼᱟ ᱦᱟᱯᱮ ᱱᱟᱦᱟᱜ, ᱩᱱᱠᱩ ᱩᱭᱦᱟᱹᱨ ᱦᱚᱸ ᱵᱟᱹᱧ ᱩᱭᱦᱟᱹᱨ ᱫᱟᱲᱮᱭᱟᱜ ᱠᱟᱱᱟ᱾ ᱯᱟᱞᱮ ᱠᱷᱩᱱᱴᱩᱱᱤ? ᱮ ᱦᱮ, ᱦᱳᱭ ᱱᱟ, ᱦᱳᱭ ᱱᱟ᱾ ᱦᱳᱭ ᱱᱟ᱾ ᱴᱷᱤᱠ ᱠᱟᱛᱷᱟ ᱜᱮ ᱞᱟᱹᱭ ᱠᱟᱜᱼᱟ᱾ ᱮᱱᱟ ᱩᱱᱤ ᱟᱹᱰᱤ ᱵᱷᱟᱜᱮ ᱠᱟᱹᱢᱤᱭᱟᱭ ᱱᱟ᱾ ᱦᱳᱭ, ᱚᱸᱰᱮ ᱜᱮ ᱵᱚ ᱤᱫᱤᱭᱮᱭᱟ᱾ ᱮᱱᱟ ᱪᱚᱞᱚ ᱥᱮ ᱚᱸᱰᱮ ᱤᱫᱤᱧ ᱯᱮ᱾ ᱮᱱᱟ ᱱᱩᱭ, ᱮᱱᱟ ᱠᱩᱲᱤ ᱥᱟᱹᱴᱷᱤᱭᱟᱹ ᱠᱤᱞᱳ ᱫᱚ ᱚᱠᱚᱭ ᱫᱟᱭ ᱛᱩᱞᱤᱭᱟ? ᱮᱱᱟ ᱵᱟᱯᱮ ᱛᱩᱞ ᱫᱟᱲᱮᱭᱟᱜᱼᱟ᱾ ᱮᱱᱟ ᱯᱟᱨᱠᱚᱢ ᱥᱚᱵ ᱤᱫᱤᱭᱟ᱾ ᱥᱟᱵᱮ ᱢᱮ᱾ ᱴᱷᱤᱠ, ᱴᱷᱤᱠ, ᱥᱟᱵᱮ ᱢᱮ᱾ ᱴᱷᱤᱠ᱾ ᱪᱚᱞᱚ ᱛᱚ᱾ ᱢᱟ, ᱚᱱᱛᱮ ᱠᱷᱚᱱᱟᱜ ᱥᱟᱵᱮ ᱢᱮ᱾ ᱢᱤᱫ ᱫᱷᱟᱨᱮ ᱥᱟᱵᱮ ᱢᱮ᱾ ᱤᱧ ᱫᱚ ᱛᱟᱞᱟ ᱨᱤᱧ ᱛᱟᱦᱮᱸ ᱠᱟᱱᱟ᱾ ᱢᱟ, ᱢᱟ᱾ ᱱᱚᱣᱟ ᱦᱚᱨ ᱛᱮ ᱤᱫᱤ᱾ ᱪᱚᱞᱚ᱾ ᱱᱚᱝᱠᱟᱢ ᱡᱚᱢᱟ ᱥᱮ, ᱚᱱᱟ ᱡᱚᱢᱟᱜ ᱠᱚ ᱢᱮᱱᱟᱜ ᱜᱮᱭᱟ, ᱟᱹᱣᱨᱤ ᱯᱟᱨᱚᱢ ᱪᱟᱵᱟᱜ ᱜᱮ, ᱚᱱᱟ ᱠᱷᱟᱹᱛᱤᱨ ᱜᱮ ᱩᱱᱟᱹᱜ ᱦᱟᱢᱟᱞ ᱫᱚ ᱱᱟᱜ ᱟᱹᱣᱨᱤ ᱯᱟᱨᱚᱢ ᱪᱟᱵᱟᱜ ᱜᱮ᱾ ᱟᱹᱵᱤᱱ ᱥᱮ ᱵᱟᱝ? ᱵᱟᱝ᱾ ᱪᱮᱫ ᱮ ᱪᱤᱠᱟᱹ ᱠᱟᱱᱟ? ᱮ ᱢᱟᱹᱭ, ᱮᱱᱟ ᱱᱩᱭ ᱫᱚ ᱟᱹᱰᱤ ᱥᱤᱨᱤᱭᱟᱥ ᱟᱠᱟᱱᱟᱭ᱾ ᱥᱤᱨᱤᱭᱟᱥ ᱢᱟᱱᱮ? ᱚᱡᱷᱟ ᱚᱲᱟᱜ ᱞᱮ ᱤᱫᱤᱭᱮ ᱠᱟᱱᱟ, ᱟᱹᱰᱤ ᱥᱤᱨᱤᱭᱟᱥ᱾ ᱮᱱᱟ ᱡᱮᱢᱚᱱᱮᱢ ᱠᱩᱞᱤᱭᱮᱫ ᱞᱮᱭᱟ, ᱡᱮᱢᱚᱱ ᱟᱢ ᱜᱮ ᱱᱚᱨᱥ ᱠᱟᱱᱟᱢ ᱥᱮ ᱟᱢ ᱜᱮ ᱰᱟᱠᱛᱚᱨ ᱠᱟᱱᱟᱢ᱾ ᱚᱡᱷᱟ ᱚᱲᱟᱜ ᱞᱮ ᱤᱫᱤᱭᱮ ᱠᱟᱱᱟ, ᱜᱚᱫ ᱥᱟᱵ ᱜᱚᱲᱚ ᱟᱞᱮ ᱢᱮ᱾ ᱟᱫᱚ ᱪᱤᱲᱤ ᱨᱮᱭᱟᱜ ᱟᱹᱰᱤ ᱤᱭᱟᱹ ᱞᱮᱠᱟ, ᱛᱤᱨᱯᱤᱭᱟᱜ ᱞᱮᱠᱟ᱾ ᱢᱟ, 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 ᱢᱟ᱾ ᱮ, ᱟᱯᱮ ᱫᱚᱦᱚᱭ ᱯᱮ, ᱫᱚᱦᱚᱭ ᱯᱮ, ᱪᱟᱞᱟᱜ᱾ ᱱᱟᱥᱮᱱᱟᱜ ᱢᱤᱫ ᱫᱷᱟᱨᱮ ᱯᱮ, ᱢᱤᱫ ᱫᱷᱟᱨᱮ ᱯᱮ, ᱢᱤᱫ ᱫᱷᱟᱨᱮ ᱯᱮ, ᱢᱤᱫ ᱫᱷᱟᱨᱮ ᱯᱮ᱾ ᱦᱟᱯᱮ ᱱᱟ, ᱢᱤᱫ ᱫᱷᱟᱨᱮ᱾ ᱟᱯᱮ ᱫᱚᱦᱚᱭ ᱯᱮ᱾ ᱥᱟᱱᱛᱤᱧ ᱵᱩᱡᱷᱟᱹᱣ ᱠᱮᱜᱼᱟ ᱱᱤᱛᱚᱜ ᱫᱚ᱾ ᱪᱤ, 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 ᱪᱤ᱾ ᱜᱟᱛᱮ ᱫᱚ ᱚᱱᱠᱟ ᱯᱟᱨᱟ ᱜᱚᱲᱚ, ᱜᱚᱲᱚ᱾ ᱟᱫᱚ ᱟᱡ ᱵᱟᱢ ᱜᱚᱲᱚᱣᱟᱭ ᱠᱷᱟᱱ ᱫᱚ ᱟᱯᱱᱟᱨ ᱪᱚᱞᱚ ᱱᱟ, ᱪᱚᱞᱚ, ᱪᱚᱞᱚ᱾ ᱛᱤᱱᱟᱹᱜ ᱵᱮᱥᱤᱧ ᱦᱚᱦᱚ ᱤᱫᱤ ᱯᱮᱭᱟ ᱢᱮᱱᱛᱮ, ᱪᱷᱤ, ᱪᱷᱤ᱾ ᱚᱱᱛᱮ ᱠᱷᱚᱡ ᱵᱚᱱ ᱦᱮᱡ ᱞᱮᱱ ᱜᱮ, ᱟᱫᱚ ᱵᱚᱱ ᱥᱮᱱᱚᱜᱼᱟ ᱦᱟᱺᱰᱤ ᱧᱩ᱾ ᱟᱭᱳ! ᱚᱡᱷᱟ ᱵᱟᱵᱟ! ᱮ ᱚᱡᱷᱟ ᱵᱟᱵᱟ! ᱚᱡᱷᱟ ᱵᱟᱵᱟ! ᱚᱡᱷᱟ ᱵᱟᱵᱟ! ᱚᱡᱷᱟ ᱵᱟᱵᱟ! ᱦᱟᱯᱮ, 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 ᱱᱚᱛᱮ᱾ ᱟᱭᱳ ᱱᱟ! ᱢᱟ, ᱚᱡᱷᱟ ᱵᱟᱵᱟ, ᱧᱮᱞᱮ ᱵᱤᱱ, ᱧᱮᱞᱮ ᱵᱤᱱ, ᱞᱚᱜᱚᱱ ᱧᱮᱞᱮ ᱵᱤᱱ᱾ ᱢᱟ, ᱧᱮᱞᱮ ᱵᱤᱱ᱾ ᱚᱠᱚᱭ ᱪᱮᱫ ᱪᱤᱠᱟᱹ ᱟᱠᱟᱱᱟ? ᱧᱮᱞᱮ ᱵᱤᱱ ᱪᱤᱠᱟᱹ ᱟᱠᱟᱱᱟ᱾ ᱥᱤᱨᱤᱭᱟᱥ ᱪᱟᱵᱟ ᱟᱠᱟᱱᱟ᱾ ᱦᱮᱸ᱾ ᱮᱱᱟ ᱡᱳᱨ ᱧᱚᱜ ᱜᱟᱨᱡᱟᱜ ᱢᱮ ᱱᱟ, ᱛᱤᱱᱟᱹᱜ ᱡᱳᱨ ᱦᱟᱹᱥᱩᱭᱮᱫ ᱢᱟᱱᱮ ᱢᱮᱭᱟ᱾ ᱪᱮᱫ ᱮ ᱥᱤᱨᱤᱭᱟᱥ ᱠᱟᱱᱟ? ᱡᱟᱸᱜᱟ ᱥᱮ ᱵᱚᱦᱚᱜ? ᱪᱮᱫ ᱮ ᱥᱤᱨᱤᱭᱟᱥ ᱠᱟᱱᱟ? ᱟᱹᱵᱤᱱ ᱧᱮᱞᱮ ᱵᱤᱱ, ᱦᱳᱭ, ᱟᱹᱵᱤᱱ ᱜᱮ ᱧᱮᱞᱮ ᱵᱤᱱ᱾ ᱟᱪᱪᱷᱟ, ᱦᱟᱯᱮ, ᱦᱟᱯᱮ, ᱤᱧ ᱠᱟᱹᱴᱤᱡ ᱦᱤᱡᱩᱜ ᱠᱟᱱᱟ, ᱚᱱᱟ ᱡᱤᱱᱤᱥ ᱠᱟᱹᱴᱤᱡ ᱟᱹᱜᱩ ᱞᱟᱜᱟᱜ᱾ ᱱᱩᱭ ᱫᱚ ᱟᱹᱰᱤ ᱥᱮᱬᱟ ᱵᱮᱢᱟᱨ ᱨᱮᱜᱮ ᱯᱟᱲᱟᱣ ᱟᱠᱟᱱᱟ᱾ ᱵᱮᱢᱟᱨ ᱨᱮᱜᱮ? ᱦᱳᱭ, ᱵᱮᱢᱟᱨ ᱨᱮᱜᱮ᱾ ᱮ ᱚᱡᱷᱟ ᱵᱟᱵᱟ, ᱤᱧ ᱫᱩᱧ ᱵᱮᱥᱚᱜᱼᱟ ᱥᱮ ᱵᱟᱝᱟ? ᱵᱟᱝ, ᱵᱮᱥᱚᱜ ᱟᱢ, ᱵᱮᱥᱚᱜ ᱟᱢ᱾ ᱵᱮᱥᱚᱜ ᱟᱢ᱾ ᱠᱤᱱᱛᱩ ᱤᱧ ᱨᱟᱱᱤᱧ ᱮᱢᱟ ᱯᱮᱭᱟ᱾ ᱦᱮᱸ᱾ ᱚᱱᱟ ᱨᱟᱱ ᱮᱢᱟ ᱯᱮ, ᱫᱩ ᱱᱟᱦᱟᱜ ᱵᱮᱥᱚᱜ᱾ ᱪᱮᱫ ᱨᱟᱱ? ᱪᱮᱫ ᱨᱟᱱ ᱞᱟᱹᱭ ᱵᱤᱱ ᱢᱟ? ᱚᱱᱟ ᱨᱟᱱ ᱫᱚ ᱟᱨᱦᱚᱸ ᱟᱹᱰᱤ ᱯᱨᱚᱠᱟᱨ, ᱚᱱᱟ ᱫᱚ ᱟᱹᱰᱤ ᱟᱹᱵᱤᱱ ᱜᱟᱱ ᱡᱟᱦᱟᱱᱟᱜ ᱵᱤᱱ ᱞᱟᱹᱭᱟ, ᱚᱱᱟ ᱜᱮ ᱞᱟᱹᱭ ᱵᱤᱱ᱾ ᱦᱳᱭ, ᱦᱳᱭ᱾ ᱩᱱᱤ ᱢᱟ ᱞᱟᱸᱜᱟ ᱪᱟᱵᱟᱭᱮᱱᱟᱧ ᱧᱮᱞᱮ ᱠᱟᱱᱟ᱾ ᱦᱚᱸ, ᱞᱟᱸᱜᱟ ᱪᱟᱵᱟᱭᱮᱱᱟ᱾ ᱦᱚᱞᱟ ᱧᱤᱫᱟᱹ ᱠᱷᱚᱱ, ᱛᱟᱞᱟ ᱧᱤᱫᱟᱹ ᱠᱷᱚᱱᱮ ᱱᱚᱝᱠᱟᱜ ᱠᱟᱱᱟ᱾ ᱦᱮᱸ, ᱥᱩᱠᱨᱤᱭᱟᱜ ᱞᱮᱸᱜᱟ ᱰᱟᱴᱟ, ᱚᱱᱟ ᱨᱤᱫ ᱠᱟᱛᱮ ᱱᱟᱦᱟᱜ ᱮᱢ ᱦᱩᱭᱩᱜᱼᱟ᱾ ᱪᱮᱫ ᱥᱟᱞᱟᱜ? ᱪᱮᱫ ᱥᱟᱞᱟᱜ? ᱥᱩᱠᱨᱤᱭᱟᱜ ᱞᱮᱸᱜᱟ ᱰᱟᱴᱟ ᱥᱟᱞᱟᱜ ᱟᱨ ᱚᱱᱟ ᱨᱟᱱ ᱱᱟᱦᱟᱜ ᱤᱧ ᱮᱢᱟ ᱯᱮ ᱠᱟᱱ ᱫᱚ, ᱦᱮᱸ᱾ ᱚᱱᱟ ᱢᱮᱥᱟ ᱠᱟᱛᱮ, ᱦᱮᱸ᱾ ᱚᱱᱟ ᱨᱤᱫ ᱜᱩᱸᱰᱟᱹ ᱠᱟᱛᱮ, ᱟᱪᱪᱷᱟ᱾ ᱚᱱᱟ ᱨᱮᱸᱜᱮᱡ ᱞᱟᱡ ᱨᱮ ᱱᱟᱦᱟᱜ ᱮᱢᱟ ᱯᱮ᱾ ᱨᱮᱸᱜᱮᱡ ᱞᱟᱡ ᱨᱮ᱾ ᱟᱪᱪᱷᱟ, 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 ᱟᱪᱪᱷᱟ᱾ ᱛᱟᱯᱚᱨᱮ ᱫᱚᱠᱛᱟᱧ ᱡᱚᱢ ᱫᱟᱲᱮᱭᱟᱜᱼᱟ ᱥᱮ? ᱵᱟᱝᱟ, ᱵᱟᱝᱟ, ᱫᱚᱠᱛᱟ ᱫᱚ ᱵᱟᱝ᱾ ᱟᱨ ᱢᱤᱫᱴᱟᱝ ᱨᱟᱱ ᱦᱩᱭᱩᱜ ᱠᱟᱱᱟ, ᱢᱟᱱᱮ ᱟᱡᱟᱜ ᱱᱚᱣᱟ ᱞᱟᱡ ᱦᱟᱹᱥᱩ ᱱᱟᱜ ᱪᱟᱵᱟᱜ ᱵᱟᱠᱷᱨᱟ᱾ ᱦᱮᱸ᱾ ᱚᱱᱟ ᱨᱟᱱ ᱫᱚ ᱦᱩᱭᱩᱜ ᱠᱟᱱᱟ ᱟᱵᱚ ᱨᱟᱺᱰᱤ ᱵᱩᱥᱟᱹᱜ᱾ ᱦᱳᱭ, ᱩᱱᱤᱭᱟᱜ ᱨᱟᱱ᱾ ᱢᱟᱱᱮ ᱡᱟᱦᱟᱸᱭ ᱨᱟᱺᱰᱤ ᱵᱩᱥᱟᱹᱜ᱾ ᱦᱳᱭ᱾ ᱡᱟᱦᱟᱸᱭ ᱵᱩᱥᱟᱹᱜ ᱨᱟᱺᱰᱤ ᱠᱚᱜᱼᱟ᱾ ᱦᱳᱭ, ᱚᱠᱚᱭ ᱵᱩᱥᱟᱹᱜ ᱨᱟᱺᱰᱤ ᱠᱚᱜᱼᱟ ᱩᱱᱤ ᱫᱚ ᱜᱤᱫᱽᱨᱟᱹ ᱨᱮᱜᱮ ᱡᱟᱶᱟᱭ ᱠᱚᱜ ᱛᱮ᱾ ᱟᱢ ᱛᱷᱤᱨ ᱠᱚᱜ ᱢᱮᱥᱮ᱾ ᱤᱧ ᱜᱤᱧ ᱞᱟᱹᱭᱮᱫ ᱫᱚ᱾ ᱢᱚᱪᱟ ᱛᱷᱤᱨ ᱛᱟᱢ ᱥᱮ ᱱᱟ᱾ ᱵᱮᱥ ᱛᱟᱭ ᱵᱤᱱ ᱩᱱᱤ ᱫᱚ᱾ ᱟᱨ ᱢᱤᱫᱴᱟᱝ ᱨᱟᱱ ᱦᱩᱭᱩᱜ ᱠᱟᱱᱟ, ᱱᱚᱜᱼᱚᱭ ᱡᱮ ᱞᱩᱴᱤ ᱨᱚᱦᱚᱲ ᱪᱟᱵᱟᱜ ᱠᱟᱱ ᱛᱟᱭᱟ, ᱦᱮᱸ᱾ ᱚᱱᱟ ᱨᱮᱱᱟᱜ ᱨᱟᱱ ᱦᱩᱭᱩᱜ ᱠᱟᱱᱟ ᱟᱵᱚ ᱠᱮᱱᱰᱨᱚᱝᱟᱜ ᱡᱟᱸᱜᱟ, ᱞᱮᱸᱜᱟ ᱡᱟᱸᱜᱟ᱾ ᱞᱮᱸᱜᱟ ᱡᱟᱸᱜᱟ᱾ ᱦᱚᱸ᱾ ᱚᱱᱟ ᱢᱟ 100ᱴᱤ ᱜᱟᱱ ᱡᱟᱸᱜᱟ ᱢᱮᱱᱟᱜ ᱛᱟᱭᱟ᱾ ᱟᱢ ᱫᱚ ᱛᱷᱤᱨ ᱞᱮᱢ ᱢᱮᱥᱮ, ᱤᱧ ᱞᱟᱹᱭᱟᱢ ᱠᱟᱱ᱾ ᱚᱱᱟ ᱛᱷᱤᱨᱚᱜ ᱢᱮ᱾ ᱚᱱᱟ ᱠᱮᱱᱰᱨᱚᱝᱟᱜ᱾ ᱮ, ᱚᱡᱷᱟ ᱵᱟᱵᱟ, ᱟᱫᱚ ᱠᱮᱱᱰᱨᱚ ᱫᱚ ᱚᱠᱟ ᱞᱮᱠᱟ ᱞᱮ ᱥᱟᱵᱮᱭᱟ? ᱦᱳᱭ, ᱚᱠᱟ ᱞᱮᱠᱟᱭ ᱛᱟᱲᱟᱢᱟ, ᱚᱠᱟ ᱥᱮᱫ ᱠᱷᱚᱱᱟᱜ ᱫᱚ ᱞᱮᱸᱜᱟᱜᱼᱟ? ᱩᱱᱤ ᱫᱚ ᱚᱱᱟ ᱵᱟᱹᱫᱽ ᱨᱮᱠᱚ ᱫᱟᱬᱟ ᱵᱟᱲᱟᱭ ᱫᱚ, ᱦᱮᱸ, ᱚᱠᱚᱭ ᱱᱟᱦᱟᱜ ᱥᱤᱫᱩᱵ ᱛᱟᱠᱚ ᱜᱤᱛᱤᱡ ᱠᱚᱜ᱾ ᱩᱱᱤ ᱠᱮᱱᱰᱨᱚᱝᱟᱜ ᱞᱮᱸᱜᱟ ᱡᱟᱸᱜᱟ᱾ ᱩᱱᱤ ᱠᱮᱱᱰᱨᱚᱝᱟᱜ ᱞᱮᱸᱜᱟ ᱡᱟᱸᱜᱟ᱾ ᱚᱡᱷᱟ ᱵᱟᱵᱟ, ᱦᱮᱸ᱾ ᱥᱤᱫᱩᱵ ᱛᱮ ᱜᱤᱛᱤᱡ ᱠᱚᱜ᱾ ᱦᱳᱭ, ᱦᱳᱭ, ᱠᱮᱱᱰᱨᱚᱝ᱾ ᱚᱠᱚᱭ ᱠᱮᱱᱰᱨᱚᱝ ᱥᱤᱫᱩᱵ ᱛᱮ ᱜᱤᱛᱤᱡ ᱠᱚᱜᱼᱟ ᱩᱱᱤᱭᱟᱜ᱾ ᱩᱱᱤ ᱫᱚ ᱵᱟᱭ ᱜᱟᱱᱚᱜ ᱜᱮᱭᱟ᱾ ᱟᱸᱡᱚᱢ ᱦᱚᱪᱚ ᱟᱞᱮ ᱢᱮᱥᱮ᱾ ᱡᱚᱛᱚᱣᱟᱜ ᱵᱮᱥᱚᱜ ᱛᱟᱭᱟ, ᱯᱩᱨᱟᱹ ᱯᱩᱨᱤ ᱵᱮᱥᱚᱜ ᱛᱟᱭᱟ᱾ ᱚᱱᱟ ᱰᱟᱸᱰᱟ ᱠᱟᱹᱴᱤᱡ ᱦᱟᱹᱥᱩᱧ ᱠᱟᱱᱟ, ᱚᱱᱟ ᱨᱮᱱᱟᱜ ᱫᱚ ᱪᱮᱫ? ᱮᱱᱠᱷᱟᱱ ᱱᱚᱣᱟ ᱫᱷᱟᱨᱮ᱾ ᱚᱱᱟ ᱨᱮᱱᱟᱜ᱾ ᱱᱚᱣᱟ ᱨᱮᱱᱟᱜ ᱫᱚ ᱢᱤᱫᱴᱟᱝ ᱮᱸᱜᱟ ᱵᱩᱱᱩᱢ ᱯᱮ ᱧᱮᱞ ᱟᱠᱟᱫ? ᱦᱮᱸ, ᱦᱮᱸ, ᱦᱳᱭ, ᱚᱱᱟ ᱨᱮᱱᱟᱜ ᱫᱚᱪᱚᱜ ᱛᱮᱫ᱾ ᱦᱮᱸ᱾ ᱮᱸᱜᱟ ᱵᱩᱱᱩᱢ? ᱦᱳᱭ, ᱚᱱᱟ ᱪᱚᱴ ᱨᱮ ᱚᱠᱟ ᱱᱟᱜ ᱵᱩᱱᱩᱢ ᱤᱭᱟᱹ ᱠᱚᱜ᱾ ᱦᱳᱭ, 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 ᱦᱳᱭ᱾ ᱚᱱᱟ ᱨᱮᱱᱟᱜ ᱦᱟᱥᱟ, ᱟᱨᱟᱜ ᱢᱩᱡ, ᱠᱚᱞᱡᱟ ᱥᱟᱞᱟᱜ ᱚᱱᱟ ᱫᱚ ᱮᱢ ᱦᱩᱭᱩᱜ᱾ ᱟᱨᱟᱜ ᱢᱩᱡ ᱠᱚᱞᱡᱟ? ᱦᱳᱭ᱾ ᱠᱚᱞᱡᱟ ᱫᱚ ᱟᱨᱟᱜ ᱢᱩᱡ ᱚᱠᱟ ᱴᱷᱮᱱ ᱛᱟᱦᱮᱱᱟ? ᱠᱚᱞᱡᱟ ᱫᱚ ᱟᱢ ᱫᱚ ᱯᱟᱹᱪᱷᱞᱟᱹ ᱨᱮ ᱛᱟᱦᱮᱱ ᱛᱟᱠᱚᱣᱟ᱾ ᱟᱢ ᱫᱚ ᱢᱚᱪᱟ ᱛᱷᱤᱨ ᱛᱟᱢ ᱥᱮ᱾ ᱵᱟᱠᱷᱟᱱ ᱟᱢ ᱜᱮ ᱠᱩᱞᱤᱭᱮᱢ, ᱟᱞᱮ ᱫᱚ ᱵᱟᱞᱮ ᱠᱩᱞᱤᱭᱟ᱾ ᱚᱡᱷᱟ ᱴᱷᱮᱱᱮᱢ ᱦᱮᱡ ᱟᱠᱟᱱᱟ, ᱚᱡᱷᱟ ᱟᱢ ᱴᱷᱮᱱᱮ ᱪᱟᱞᱟᱣ ᱟᱠᱟᱱᱟ, ᱦᱮᱸ? ᱟᱨᱟᱜ ᱢᱩᱡ ᱠᱚᱞᱡᱟ, ᱩᱱᱤ ᱢᱟ ᱚᱠᱟ ᱴᱷᱮᱡ, ᱢᱟᱱᱮ ᱦᱩᱰᱤᱧ ᱦᱩᱰᱤᱧ ᱢᱩᱡ ᱫᱚ᱾ ᱛᱷᱤᱨ ᱠᱚᱜ ᱢᱮᱥᱮ᱾ ᱦᱳᱭ, ᱛᱷᱤᱨ ᱠᱚᱜ ᱢᱮ ᱫᱟᱹᱭ᱾ ᱠᱚ ᱧᱮᱞ ᱞᱮᱠᱷᱟᱱ ᱫᱚᱠᱚ ᱧᱟᱢᱟ᱾ ᱦᱳᱭ, ᱱᱚᱣᱟ ᱨᱟᱱ ᱠᱚ ᱛᱤᱱᱟᱹᱜ ᱤᱧ ᱞᱟᱹᱭ ᱠᱮᱫ ᱫᱚ, ᱱᱚᱣᱟ ᱠᱚ ᱱᱟᱦᱟᱜ ᱤᱧ ᱮᱢᱟ ᱯᱮᱭᱟ᱾ ᱯᱩᱨᱟᱹ ᱚᱠᱟ ᱞᱮᱠᱟᱧ ᱞᱟᱹᱭᱟᱫ ᱯᱮᱭᱟ, ᱟᱸᱡᱚᱢ ᱠᱮᱫᱼᱟ ᱯᱮ? ᱡᱚᱛᱚ ᱚᱱᱟ ᱠᱚ ᱟᱹᱜᱩ ᱠᱟᱛᱮ ᱱᱩᱭ ᱱᱟᱦᱟᱜ ᱮᱢᱟᱭ ᱯᱮ, ᱦᱮᱸ? ᱦᱳᱭ, ᱴᱷᱤᱠ ᱜᱮᱭᱟ᱾ ᱟᱞᱚ ᱯᱮ ᱦᱤᱲᱤᱧᱟ᱾ ᱵᱟᱵᱟ, ᱵᱟᱵᱟ, ᱪᱟᱞᱟᱜ ᱵᱤᱱ᱾ ᱵᱟᱵᱟ, ᱥᱟᱣᱲᱟ ᱢᱩᱥᱠᱤᱞ ᱜᱮᱭᱟ᱾ ᱵᱟᱝ, ᱜᱟᱱᱚᱜᱼᱟ, ᱜᱟᱱᱚᱜᱼᱟ᱾ ᱵᱟᱵᱟ, ᱟᱹᱵᱤᱱ ᱫᱩᱲᱩᱵ ᱧᱚᱜᱚᱜ ᱵᱤᱱ᱾ ᱟᱡ ᱥᱩᱨ ᱨᱮ ᱫᱩᱲᱩᱵ ᱧᱚᱜᱚᱜ ᱵᱤᱱ, ᱵᱟᱵᱟ᱾ ᱜᱟᱱᱚᱜᱼᱟ, ᱜᱟᱱᱚᱜᱼᱟ᱾ ᱦᱟᱯᱮ, ᱦᱟᱯᱮ, ᱱᱚᱣᱟ ᱵᱚᱱᱫᱚ ᱞᱟᱹᱜᱤᱫ ᱢᱟ ᱤᱧ ᱠᱟᱹᱴᱤᱡ ᱤᱧ ᱛᱷᱤᱨᱚᱜ ᱯᱮ, ᱛᱷᱤᱨᱚᱜ ᱯᱮ, ᱛᱷᱤᱨᱚᱜ ᱯᱮ, ᱛᱷᱤᱨᱚᱜ ᱯᱮ᱾ ᱩᱱᱤ ᱪᱮᱫ ᱦᱚᱸ ᱵᱟᱭ ᱪᱤᱠᱟᱹᱜᱼᱟ᱾ ᱩᱱᱤ ᱫᱚ ᱤᱧᱤᱡ ᱵᱚᱸᱜᱟ ᱜᱮ ᱪᱟᱯᱟᱲ ᱠᱟᱫᱮᱭᱟ᱾ ᱩᱱᱤ ᱵᱮᱥ ᱠᱟᱛᱮ ᱦᱤᱡᱩᱜᱼᱟ, ᱧᱮᱞ ᱢᱮ᱾ ᱵᱮᱥᱚᱜᱼᱟᱭ᱾ ᱦᱳᱭ, ᱪᱮᱫ ᱦᱚᱸ ᱵᱟᱭ ᱪᱤᱠᱟᱹᱜᱼᱟ, ᱤᱧᱤᱡ ᱵᱚᱸᱜᱟ ᱜᱮ ᱪᱟᱯᱟᱲ ᱠᱟᱫᱮᱭᱟ᱾ ᱯᱩᱨᱟᱹ ᱵᱮᱥ ᱛᱮᱜᱮ ᱦᱤᱡᱩᱜᱼᱟ᱾ ᱢᱟᱱᱮ ᱚᱡᱷᱟ ᱵᱟᱵᱟ, ᱦᱤᱡᱩᱜᱼᱟᱭ ᱵᱮᱥ ᱛᱮᱜᱮ᱾ ᱪᱮᱫᱟᱜ ᱥᱮ ᱟᱹᱜᱩ ᱡᱚᱠᱷᱟᱜ ᱢᱟ ᱱᱚᱰᱮ ᱤᱭᱟᱹ ᱯᱟᱨᱠᱚᱢ ᱨᱮ ᱟᱹᱜᱩ ᱠᱟᱫᱮᱭᱟ ᱞᱮ᱾ ᱦᱮᱸ᱾ ᱟᱨ ᱱᱤᱛᱚᱜ ᱥᱚᱡᱷᱮ ᱫᱟᱹᱲ ᱠᱮᱜᱼᱟᱭ, ᱢᱟᱱᱮ ᱵᱚᱛᱚᱨ ᱜᱮ ᱵᱩᱡᱷᱟᱹᱜ ᱠᱟᱱᱟ᱾ ᱤᱧᱤᱡ ᱵᱚᱸᱜᱟ ᱤᱭᱟᱹ ᱞᱟᱜᱟᱣ ᱟᱠᱟᱱᱟ, ᱯᱩᱨᱟᱹ ᱠᱟᱹᱢᱤ ᱞᱟᱜᱟᱣ ᱟᱠᱟᱱᱟ᱾ ᱠᱟᱹᱢᱤ ᱞᱟᱜᱟᱣ ᱟᱠᱟᱱᱟ᱾ ᱯᱩᱨᱟᱹ ᱵᱮᱥ ᱛᱮᱜᱮ ᱦᱤᱡᱩᱜᱼᱟ᱾ ᱯᱩᱨᱟᱹ ᱵᱮᱥᱚᱜᱼᱟ᱾ ᱦᱚᱸ, ᱯᱩᱨᱟᱹ ᱵᱮᱥᱚᱜᱼᱟ᱾ ᱴᱷᱤᱠ ᱜᱮᱭᱟ᱾ ᱟᱞᱚᱯᱮ ᱪᱤᱱᱛᱟᱹᱜᱼᱟ᱾ ᱦᱳᱭ᱾ ᱡᱮ ᱦᱩᱱᱟᱹᱝ ᱟᱹᱜᱩ ᱠᱮᱫᱮ ᱛᱮᱵᱚ᱾ ᱯᱩᱨᱟᱹ ᱵᱮᱥᱚᱜᱼᱟ᱾ ᱦᱳᱭ, ᱟᱹᱜᱩ ᱠᱮᱫᱮ ᱛᱮᱵᱚ᱾ ᱢᱩᱴᱷᱮ ᱢᱩᱴᱷᱮ ᱵᱟᱠᱷᱟᱱ ᱢᱟ ᱟᱹᱰᱤ ᱡᱳᱨ ᱢᱩᱥᱠᱤᱞ ᱜᱤᱧ ᱵᱩᱡᱷᱟᱹᱣ ᱪᱟᱵᱟ ᱞᱮᱫ᱾ ᱢᱩᱴᱷᱮ ᱢᱩᱴᱷᱮ ᱪᱮᱫ ᱦᱚᱸ ᱵᱟᱭ ᱪᱤᱠᱟᱹᱜᱼᱟ, ᱟᱞᱚᱯᱮ ᱪᱤᱱᱛᱟᱹᱜᱼᱟ᱾ ᱤᱧᱟᱹᱜ ᱦᱚᱲᱢᱚ ᱥᱮᱫ ᱠᱟᱛᱮ ᱯᱟᱨᱚᱢ ᱟᱠᱟᱱᱟ᱾ ᱪᱮᱫ ᱦᱚᱸ ᱵᱟᱭ ᱪᱤᱠᱟᱹᱜᱼᱟ᱾ ᱚᱡᱷᱟ ᱵᱟᱵᱟ᱾ ᱮ ᱚᱡᱷᱟ ᱵᱟᱵᱟ᱾ ᱱᱚᱣᱟ ᱫᱚ ᱪᱮᱫ ᱠᱟᱱᱟ? ᱦᱳᱭ, ᱚᱱᱟ ᱢᱟ ᱵᱟᱝ ᱛᱟᱦᱮᱸ ᱠᱟᱱ ᱫᱚ᱾ ᱦᱳᱭ᱾ ᱮ ᱦᱮ, ᱱᱚᱣᱟ᱾ ᱦᱳᱭ᱾ ᱱᱚᱣᱟ ᱫᱚ ᱵᱚᱦᱚᱜ ᱥᱚᱲᱮ᱾ ᱚᱡᱷᱟ ᱵᱟᱵᱟ, ᱟᱞᱮ ᱠᱟᱹᱴᱤᱡ ᱠᱟᱹᱴᱤᱡ ᱮᱢᱟ ᱞᱮᱵᱤᱱ᱾ ᱵᱟᱝᱟ, ᱵᱟᱝᱟ, ᱱᱚᱣᱟ ᱫᱚ ᱟᱯᱮ ᱫᱚ ᱵᱟᱯᱮ ᱜᱟᱱᱚᱜ᱾ ᱱᱚᱣᱟ ᱫᱚ ᱵᱚᱦᱚᱜ ᱥᱚᱲᱮ ᱡᱚᱢ ᱫᱚ ᱠᱩᱲᱤ ᱦᱚᱲ ᱫᱚ ᱵᱟᱠᱚ ᱜᱟᱱᱚᱜ᱾ ᱮᱭ ᱵᱟᱵᱟ᱾ ᱤᱧ ᱠᱟᱹᱴᱤᱡ, ᱦᱳᱭ᱾ ᱵᱟᱝᱟ, ᱵᱟᱝᱟ, ᱟᱯᱮ ᱵᱟᱯᱮ ᱜᱟᱱᱚᱜ᱾ ᱟᱯᱮ ᱫᱚ ᱵᱟᱯᱮ ᱜᱟᱱᱚᱜ ᱞᱟᱹᱭᱟᱫ ᱯᱮ ᱫᱚᱧ᱾ ᱵᱚᱦᱚᱜ ᱥᱚᱲᱮ ᱡᱚᱢ ᱫᱚ ᱵᱟᱯᱮ ᱜᱟᱱᱚᱜ᱾ ᱵᱟᱞᱮ ᱜᱟᱱᱚᱜ᱾ ᱵᱟᱝᱟ, ᱱᱚᱣᱟ ᱤᱧ ᱪᱷᱟᱲᱟ ᱠᱟᱛᱮ ᱟᱫᱚ ᱚᱠᱚᱭ ᱦᱚᱸ ᱵᱟᱠᱚ ᱜᱟᱱᱚᱜ᱾ ᱤᱥᱮ᱾ ᱟᱹᱰᱤ ᱠᱚᱲᱟ ᱵᱩᱡᱷᱟᱹᱜ ᱠᱟᱱᱟ᱾ ᱟᱫᱚ ᱟᱯᱮ ᱫᱚ ᱵᱟᱯᱮ ᱜᱟᱱᱚᱜᱼᱟ, ᱛᱤ ᱠᱚ ᱦᱟᱱᱛᱮ ᱛᱟᱢ᱾ No, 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 no. ᱭᱟ, ᱚᱠᱟ ᱞᱮᱠᱟᱧ ᱵᱩᱡᱷᱟᱹᱣ ᱠᱮᱫᱟ? ᱫᱮ ᱵᱟᱵᱟ, ᱫᱮ ᱠᱟᱹᱴᱤᱡ ᱫᱮ᱾ ᱵᱟᱵᱟ᱾ No, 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 no. ᱪᱤᱠᱟᱹᱭᱮᱱᱟ? ᱪᱤᱠᱟᱹᱭᱮᱱᱟ? ᱚᱡᱷᱟ ᱵᱟᱵᱟ, ᱪᱤᱠᱟᱹᱭᱮᱱᱟ? ᱚᱡᱷᱟ ᱵᱟᱵᱟ, ᱪᱤᱠᱟᱹᱭᱮᱱᱟ? ᱦᱟᱹᱱᱤᱭᱟᱜ ᱯᱟᱪᱮ ᱪᱟᱯᱟ ᱠᱮᱫᱮᱭᱟ ᱱᱩᱭ ᱯᱟᱹᱨᱤ᱾ ᱚᱡᱷᱟ ᱵᱟᱵᱟ, ᱪᱤᱠᱟᱹᱭᱮᱱᱟ? ᱵᱟᱵᱟ, ᱵᱮᱨᱮᱫ ᱢᱮ᱾ ᱵᱮᱨᱮᱫ ᱢᱮ, ᱵᱮᱨᱮᱫ ᱢᱮ᱾ ᱵᱚᱦᱚᱜ ᱥᱚᱲᱮ ᱡᱚᱢ ᱠᱟᱛᱮ ᱵᱤᱱ ᱪᱤᱠᱟᱹᱭᱮᱱᱟ? ᱭᱟ ᱯᱮ, ᱱᱚᱣᱟ ᱫᱚ ᱵᱚᱦᱚᱜ ᱥᱚᱲᱮ ᱫᱚ ᱵᱟᱝ ᱠᱟᱱᱟ᱾ ᱱᱚᱣᱟ ᱫᱚ ᱵᱚᱦᱚᱜ ᱥᱚᱲᱮ ᱫᱚ ᱵᱟᱝ ᱠᱟᱱᱟ᱾ ᱟᱫᱚ ᱪᱮᱫ ᱠᱟᱱᱟ? ᱵᱟᱯᱨᱮ, ᱟᱹᱰᱤ ᱞᱟᱹᱠ ᱜᱤᱧ ᱵᱩᱡᱷᱟᱹᱣ ᱠᱮᱫᱟ ᱵᱟᱵᱟ᱾ ᱵᱚᱦᱚᱜ ᱥᱚᱲᱮ ᱫᱚ ᱵᱟᱝ ᱠᱟᱱᱟ᱾ ᱟᱫᱚ ᱪᱮᱫ ᱠᱟᱱᱟ? ᱱᱚᱣᱟ ᱫᱚ ᱪᱩᱯᱤ ᱥᱚᱲᱮ ᱠᱟᱱᱟ, ᱪᱩᱯᱤ ᱥᱚᱲᱮ᱾ ᱚᱠᱚᱭᱟᱜ ᱪᱩᱯᱤ ᱥᱚᱲᱮ? ᱦᱟᱹᱱᱤ, ᱦᱟᱹᱱᱤ, ᱦᱟᱹᱱᱤ ᱫᱟᱹᱲ ᱠᱮᱫ ᱫᱚᱭ᱾ ᱩᱱᱤᱭᱟᱜ ᱪᱩᱯᱤ ᱥᱚᱲᱮ ᱠᱟᱱᱟ᱾ ᱵᱟᱵᱟᱨᱮ᱾ ᱠᱷᱟᱹᱞᱤ ᱞᱟᱡ ᱛᱮᱜᱮ ᱱᱚᱜᱼᱚᱭ 1 ᱠᱤᱞᱳ ᱜᱟᱱ ᱩᱞᱤ ᱫᱟᱜ ᱧᱩᱨ ᱠᱮᱫ ᱫᱚ᱾ ᱮᱱᱟ 1 ᱠᱤᱞᱳ 2 ᱠᱤᱞᱳᱧ ᱩᱫ ᱟᱠᱟᱱᱟ᱾ ᱪᱤ, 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 ᱟᱹᱰᱤ, ᱟᱹᱰᱤ ᱰᱟᱝ ᱰᱟᱝ ᱛᱚ, ᱪᱤ᱾ ᱪᱤ ᱱᱟ᱾ ᱚᱱᱟᱜᱮ, ᱚᱡᱷᱟ ᱵᱟᱵᱟ ᱢᱟ ᱚᱱᱟᱜᱮ ᱪᱟᱴᱚ ᱪᱟᱵᱟᱜ ᱠᱟᱱᱟ᱾ ᱮ, ᱫᱟᱜ ᱥᱮᱱ ᱟᱹᱜᱩᱭ ᱯᱮ᱾ ᱮ, ᱦᱟᱱᱛᱮ ᱠᱚᱭᱚᱜ ᱢᱮ, ᱦᱟᱱᱛᱮ ᱠᱚᱭᱚᱜ ᱢᱮ᱾ ᱦᱟᱱᱛᱮ ᱞᱮ ᱠᱚᱭᱚᱜᱟ, ᱪᱮᱫ ᱦᱟᱱᱛᱮ ᱠᱚᱭᱚᱜ ᱯᱮ᱾ ᱦᱟᱱᱛᱮ ᱞᱮ ᱠᱚᱭᱚᱜᱟ᱾ ᱞᱚᱜᱚᱱ ᱞᱚᱜᱚᱱ ᱦᱟᱱᱛᱮ ᱠᱚᱭᱚᱜ ᱯᱮ, ᱱᱚᱛᱮ ᱪᱩᱴᱟ ᱞᱟᱞ ᱯᱮ ᱠᱚᱭᱚᱜᱟ᱾ ᱪᱮᱞᱟ ᱡᱮ ᱵᱟᱵᱟ ᱠᱚᱭᱚᱜᱟᱞᱮ᱾ ᱮᱱᱟ ᱨᱚᱲ ᱦᱚᱸ ᱵᱟᱭ ᱨᱚᱲ᱾ No, no, no,